ᱫᱩᱞᱟᱹᱲᱤᱧᱟᱢ ᱢᱮᱱ ᱠᱟᱛᱮ 2, ᱢᱚᱛᱞᱚᱵ ᱫᱩᱞᱟᱹᱲᱤᱧᱟᱢ ᱢᱮᱱ ᱠᱟᱛᱮ 1 ᱵᱷᱤᱰᱤᱭᱳ ᱯᱮ ᱧᱮᱞᱮᱫ ᱛᱟᱵᱚᱱᱟ, ᱟᱹᱰᱤ ᱟᱹᱰᱤ ᱡᱟᱹᱥᱛᱤ ᱜᱮ ᱯᱷᱮᱢᱟᱥ ᱟᱨ ᱨᱳᱢᱟᱱᱴᱤᱠ ᱛᱟᱦᱮᱸ ᱞᱮᱱᱟ, ᱟᱹᱰᱤ ᱫᱚᱨᱫᱽᱱᱟᱠ ᱛᱟᱦᱮᱸ ᱞᱮᱱᱟ, ᱥᱮᱰ ᱦᱚᱸ ᱛᱟᱦᱮᱸ ᱞᱮᱱᱟ, ᱟᱹᱰᱤ ᱢᱟᱡᱟ ᱦᱚᱸ ᱛᱟᱦᱮᱸ ᱞᱮᱱᱟ᱾ ᱳᱠᱮ, ᱛᱚ ᱚᱱᱠᱟ ᱜᱮ ᱢᱤᱫᱴᱟᱝ ᱟᱨᱦᱚᱸ ᱱᱤᱭᱟᱹ ᱥᱮᱨᱮᱧ ᱫᱩᱞᱟᱹᱲᱤᱧᱟᱢ ᱢᱮᱱ ᱠᱟᱛᱮ 2 ᱠᱚ ᱵᱮᱱᱟᱣ ᱟᱠᱟᱫ ᱛᱟᱵᱚᱱᱟ ᱟᱨ ᱱᱤᱭᱟᱹ ᱯᱳᱥᱴᱟᱨ ᱠᱚ ᱨᱤᱞᱤᱡᱽ ᱟᱠᱟᱣ ᱠᱟᱫᱟ᱾ ᱛᱚ ᱫᱩᱞᱟᱹᱲ ᱨᱮᱱᱟᱜ, ᱫᱩᱞᱟᱹᱲ ᱢᱤᱭᱟᱹᱧ ᱢᱮᱱ ᱠᱟᱛᱮ 1 ᱨᱮ ᱟᱯᱮ ᱯᱮ ᱧᱮᱞ ᱫᱟᱲᱮᱭᱟᱜ ᱠᱟᱱᱟ ᱠᱚᱢ ᱥᱮ ᱠᱚᱢ ᱛᱤᱱᱟᱹᱜ ᱢᱤᱞᱤᱭᱚᱱ, 3 ᱢᱤᱞᱤᱭᱚᱱ, 3 ᱞᱟᱠᱷ ᱠᱩᱪ ᱪᱟᱞᱟᱣ ᱠᱟᱱᱟ ᱚᱱᱠᱟ, ᱴᱷᱤᱠ ᱜᱮᱭᱟ᱾ ᱛᱚ ᱚᱱᱟ ᱵᱷᱤᱰᱤᱭᱳ ᱨᱮ ᱠᱚᱢ ᱥᱮ ᱠᱚᱢ ᱤᱱᱠᱟᱢ ᱦᱩᱭ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ, ᱟᱹᱰᱤ ᱟᱭᱢᱟ ᱜᱟᱱ ᱯᱮ ᱦᱩᱫᱤᱥ ᱠᱟᱱᱟ ᱛᱤᱱᱟᱹᱜ ᱜᱟᱱ ᱤᱱᱠᱟᱢ ᱫᱟᱲᱮᱭᱟᱜ ᱠᱟᱱᱟ ᱠᱚ, ᱛᱤᱱᱟᱹᱜ ᱜᱟᱱ ᱯᱚᱭᱥᱟ ᱦᱩᱭᱩᱜ ᱠᱟᱱ ᱛᱟᱠᱚᱣᱟ ᱩᱱᱟᱹᱜ ᱵᱷᱤᱰᱤᱭᱳ ᱨᱮ, ᱴᱷᱤᱠ ᱜᱮᱭᱟ᱾ ᱛᱚ ᱞᱟᱹᱭ ᱯᱮ ᱦᱟᱸᱜ ᱞᱟᱦᱟᱨᱮ, ᱛᱚ ᱫᱩᱞᱟᱹᱲᱤᱧᱟᱢ ᱢᱮᱱ ᱠᱟᱛᱮ 2 ᱨᱮᱱᱟᱜ ᱚᱱᱟ ᱵᱷᱤᱰᱤᱭᱳ ᱡᱟᱦᱟᱸᱭ ᱦᱤᱨᱳ ᱦᱤᱨᱳᱭᱤᱱ ᱠᱚ ᱠᱟᱹᱢᱤ ᱠᱮᱫᱟ, ᱩᱱᱠᱩ ᱫᱚ ᱠᱟᱱᱟ ᱠᱚ ᱰᱤᱭᱟᱨ ᱚᱱᱤᱛᱟ, ᱫᱤᱱᱮᱥ ᱦᱟᱸᱥᱫᱟ ᱟᱨ ᱯᱨᱟᱱᱡᱤᱞᱟ ᱥᱟᱣᱩᱥ᱾ ᱟᱨ ᱥᱮᱨᱮᱧ ᱠᱟᱜ ᱛᱟᱵᱚᱱᱟ ᱢᱚᱧᱡᱩ ᱢᱩᱨᱢᱩ ᱟᱨ ᱢᱤᱭᱩᱡᱤᱠ ᱠᱟᱜ ᱛᱟᱵᱚᱱᱟ ᱡᱳᱥᱮᱯ ᱢᱩᱨᱢᱩ ᱟᱨ ᱞᱤᱨᱤᱠᱥ ᱠᱟᱜ ᱛᱟᱵᱚᱱᱟ ᱰᱤᱭᱟᱨ ᱚᱱᱤᱛᱟ ᱦᱮᱢᱵᱨᱚᱢ ᱜᱮ᱾ ᱟᱨ ᱥᱴᱩᱰᱤᱭᱳ ᱦᱩᱭ ᱠᱟᱱᱟ STR ᱫᱩᱢᱠᱟ ᱨᱮ ᱟᱨ ᱰᱟᱭᱨᱮᱠᱴᱚᱨ ᱠᱟᱜ ᱛᱟᱵᱚᱱᱟ ᱥᱩᱨᱮᱱᱫᱟ ᱴᱩᱰᱩ, ᱡᱟᱦᱟᱸ ᱫᱚ ᱫᱩᱞᱟᱹᱲᱤᱧᱟᱢ ᱢᱮᱱ ᱠᱟᱛᱮ 1 ᱨᱮᱦᱚᱸᱭ ᱰᱟᱭᱨᱮᱠᱴᱚᱨ ᱠᱟᱜ ᱛᱟᱵᱚᱱᱟ, ᱟᱹᱰᱤ ᱵᱟᱲᱤᱭᱟ ᱨᱳᱢᱟᱱᱴᱤᱠ ᱜᱮ, ᱟᱹᱰᱤ ᱥᱮᱰ ᱜᱮ᱾ ᱟᱨ ᱯᱨᱚᱰᱭᱩᱥᱟᱨ ᱡᱚ ᱵᱷᱤ ᱱᱤᱭᱟᱹ ᱵᱷᱤᱰᱤᱭᱳ ᱨᱮ ᱯᱚᱭᱥᱟ ᱠᱷᱚᱨᱪᱟ ᱟᱠᱟᱱᱟ, ᱩᱱᱤ ᱠᱷᱚᱨᱪᱟ ᱟᱠᱟᱫ ᱛᱟᱵᱚᱱᱟ ᱰᱤᱭᱟᱨ ᱚᱱᱤᱛᱟ ᱦᱮᱢᱵᱨᱚᱢ᱾ ᱟᱨ ᱰᱤᱯᱚᱯ ᱠᱟᱜ ᱛᱟᱵᱚᱱᱟᱭ ᱠᱷᱩᱥᱟᱞ ᱠᱤᱥᱠᱩ ᱟᱨ ᱟᱥᱤᱥᱴᱮᱱᱴ ᱰᱟᱭᱨᱮᱠᱴᱚᱨ ᱢᱮᱱᱟᱭᱟ ᱜᱚᱱᱮᱥ ᱠᱤᱥᱠᱩ, ᱭᱟᱱᱤ ᱡᱟᱦᱟᱸᱭ ᱦᱤᱨᱳ ᱢᱮᱱᱟᱭᱟ ᱩᱱᱤ ᱜᱮ, ᱴᱷᱤᱠ ᱜᱮᱭᱟ᱾ ᱯᱨᱚᱰᱭᱩᱥᱟᱨ ᱢᱮᱱᱮᱡᱟᱨ ᱠᱟᱱ ᱛᱟᱵᱚᱱᱟᱭ ᱟᱥᱤᱥᱴᱮᱱᱴ ᱠᱩᱢᱟᱨ ᱦᱟᱸᱥᱫᱟ, ᱟᱥᱴᱤ ᱠᱩᱢᱟᱨ ᱦᱟᱸᱥᱫᱟ᱾ ᱟᱨ ᱰᱟᱵᱤᱝ ᱥᱴᱩᱰᱤᱭᱳ ᱦᱩᱭ ᱠᱟᱱᱟ ᱥᱟᱭ ᱜᱩᱨᱩᱠᱟᱞ ᱥᱴᱩᱰᱤᱭᱳ, ᱢᱚᱛᱞᱚᱵ ᱰᱟᱵᱤᱝ ᱠᱟ ᱢᱚᱛᱞᱚᱵ ᱡᱟᱦᱟᱱᱟᱜ ᱨᱚᱲ ᱠᱚ ᱥᱮᱴᱤᱝ ᱠᱟᱣᱫᱟ ᱚᱱᱟ ᱨᱮ, ᱴᱷᱤᱠ ᱜᱮᱭᱟ᱾ STF ᱴᱟᱴᱟᱝᱜᱟᱨ ᱥᱴᱩᱰᱤᱭᱳ ᱨᱮ᱾ ᱟᱨ ᱟᱹᱰᱤ ᱨᱳᱢᱟᱱᱥ ᱜᱮ ᱵᱟᱲᱤᱭᱟ ᱜᱮ ᱢᱮᱱᱟᱜᱼᱟ᱾ ᱛᱚ ᱫᱮᱞᱟ ᱱᱤᱭᱟᱹ ᱨᱮᱱᱟᱜ ᱛᱷᱚᱲᱟ ᱥᱟ ᱵᱷᱤᱰᱤᱭᱳ ᱵᱚᱱ ᱟᱸᱡᱚᱢ ᱠᱟᱜ ᱞᱮᱜᱮ, ᱤᱥᱠᱮ ᱵᱟᱫ ᱜᱟᱞᱢᱟᱨᱟᱣ᱾ ᱫᱩᱞᱟᱹᱲᱤᱧᱟᱢ ᱯᱮ ᱵᱩᱡᱷᱟᱹᱣ ᱠᱮᱫᱟ᱾ ᱛᱚ ᱫᱩᱞᱟᱹᱲᱤᱧᱟᱢ 1 ᱨᱮ ᱡᱟᱦᱟᱸ 3 ᱢᱤᱞᱤᱭᱚᱱ ᱯᱞᱟᱥ ᱵᱷᱤᱭᱩᱡᱽ ᱪᱟᱞᱟᱣ ᱠᱟᱱᱟ, ᱛᱚ ᱚᱱᱟ ᱨᱮ ᱠᱚᱢ ᱥᱮ ᱠᱚᱢ 400-500 ᱰᱚᱞᱟᱨ ᱦᱩᱭ ᱫᱟᱲᱮᱭᱟᱜ ᱠᱟᱱᱟ᱾ ᱛᱚ ᱟᱯᱮ ᱢᱤᱱᱤᱢᱟᱢ ᱯᱮ ᱵᱩᱡᱷᱟᱹᱣ ᱫᱟᱲᱮᱭᱟᱜ ᱠᱟᱱᱟ ᱠᱤ ᱟᱜᱟᱨ ᱢᱟᱞᱴᱤᱯᱞᱟᱭ ᱞᱮᱠᱷᱟᱡ ᱯᱮ, ᱤᱱᱴᱩᱭ ᱠᱷᱟᱡ ᱯᱮ, 400 ᱤᱱᱴᱩ 82, ᱭᱟᱱᱤ ᱠᱚᱢ ᱥᱮ ᱠᱚᱢ ᱚᱱᱟᱨᱮ 40 ᱥᱮ 50 ᱦᱟᱡᱟᱨ ᱨᱩᱯᱤᱭᱟ ᱟᱨᱟᱢ ᱥᱮ ᱠᱚ ᱠᱟᱢᱟᱣ ᱠᱟᱫᱟ ᱚᱱᱟ ᱵᱷᱤᱰᱤᱭᱳ ᱠᱷᱚᱱ, ᱫᱩᱞᱟᱹᱲᱤᱧᱟᱢ 1 ᱨᱮ, ᱴᱷᱤᱠ ᱜᱮᱭᱟ᱾ ᱛᱚ 40 ᱥᱮ 50 ᱦᱟᱡᱟᱨ ᱨᱩᱯᱤᱭᱟ ᱟᱨᱟᱢ ᱥᱮ ᱠᱚ ᱠᱟᱢᱟᱣ ᱠᱟᱫᱟ᱾ ᱟᱨᱦᱚᱸ ᱚᱱᱟᱨᱮ ᱱᱤᱛ ᱦᱟᱹᱵᱤᱡ ᱵᱷᱤᱭᱩᱡᱽ ᱦᱤᱡᱩᱜ ᱛᱮᱜᱮ ᱢᱮᱱᱟᱜᱼᱟ, ᱵᱩᱡᱷᱟᱹᱣ ᱫᱟᱲᱮᱭᱟᱜ ᱠᱟᱱᱟ ᱯᱮ ᱞᱟᱠᱷ ᱠᱷᱚᱡ ᱪᱮᱛᱟᱱ ᱮ ᱠᱟᱢᱟᱣ ᱫᱟᱲᱮᱭᱟᱜᱼᱟ, ᱴᱷᱤᱠ ᱜᱮᱭᱟ᱾ ᱛᱚ ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱨᱮ ᱵᱷᱤᱰᱤᱭᱳ ᱯᱮ ᱧᱮᱞ ᱠᱷᱟᱱ ᱥᱟᱵᱥᱠᱨᱟᱭᱤᱵ ᱯᱮ, ᱵᱩᱡᱷᱟᱹᱣ ᱥᱟᱱ ᱥᱟᱢ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱱᱟ ᱪᱮᱱᱮᱞ ᱨᱮᱯᱮ ᱧᱮᱞ ᱧᱟᱢᱟ᱾ ᱳᱠᱮ᱾